ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱪᱮᱫ ᱞᱮᱠᱟ ᱠᱚ ᱚᱞᱟ ᱟᱨ ᱠᱚ ᱯᱟᱲᱦᱟᱣᱟ, ᱚᱱᱟᱜᱮ ᱯᱨᱮᱠᱴᱤᱥ ᱟᱵᱚᱱ ᱛᱮᱦᱮᱧ ᱫᱚ᱾ ᱢᱚᱴᱟᱢᱩᱴᱤ 5-10ᱴᱤ ᱜᱟᱱ ᱩᱫᱟᱦᱚᱨᱚᱱ ᱤᱧ ᱩᱫᱩᱜ ᱟᱯᱮᱭᱟ, ᱚᱱᱟ ᱵᱚ ᱪᱮᱫᱟ, ᱵᱚ ᱥᱮᱬᱟᱭᱟ, ᱢᱟᱱᱮ ᱪᱮᱫ ᱞᱮᱠᱟ ᱫᱷᱟᱨᱟ ᱛᱮᱠᱚ ᱚᱞᱟ ᱟᱨ ᱪᱮᱫ ᱞᱮᱠᱟ ᱠᱚ ᱯᱟᱲᱦᱟᱣᱟ, ᱚᱱᱟ ᱛᱮᱦᱮᱧ ᱵᱚᱱ ᱪᱮᱫᱟ᱾ ᱢᱟ ᱛᱟᱦᱞᱮ ᱠᱞᱟᱥ ᱨᱮ ᱛᱚᱸᱜᱮ ᱜᱮ ᱛᱟᱦᱮᱱ ᱯᱮ, ᱟᱨ ᱵᱷᱤᱰᱤᱭᱳ ᱡᱩᱫᱤ ᱵᱮᱥ ᱯᱮ ᱵᱩᱡᱷᱟᱹᱣ ᱠᱷᱟᱱ ᱪᱮᱱᱮᱞ ᱥᱟᱵᱥᱠᱨᱟᱭᱤᱵ ᱯᱮ, ᱟᱨ ᱞᱟᱭᱤᱠ, ᱠᱚᱢᱮᱱᱴ ᱟᱨ ᱥᱮᱭᱟᱨ ᱫᱚ ᱟᱞᱚ ᱵᱚᱱ ᱦᱤᱲᱤᱧ ᱢᱟ᱾ ᱫᱮᱞᱟ ᱛᱟᱦᱞᱮ ᱯᱮ ᱱᱚᱣᱟ ᱵᱳᱨᱰ ᱥᱮᱫ ᱜᱮ᱾ ᱠᱚ, ᱠᱚ, ᱪᱟᱞᱟᱣ, ᱪᱟᱞᱟᱣ ᱟᱠᱟᱱᱟ, ᱟᱠᱟᱱᱟ᱾ ᱱᱚᱣᱟ ᱥᱟᱱᱛᱟᱲᱤ ᱛᱮ ᱪᱮᱫ ᱞᱮᱠᱟ ᱵᱚ ᱚᱞᱟ? ᱴᱷᱤᱠ ᱜᱮᱭᱟ, ᱚᱠᱚᱭ ᱠᱚᱠᱚ ᱪᱟᱞᱟᱣ ᱟᱠᱟᱱᱟ᱾ ᱚ, ᱚ ᱞᱟᱦᱟ ᱛᱮᱵᱚ ᱚᱞᱟ, ᱚ, ᱠᱚ, ᱚ, ᱭᱚ, ᱭᱚ, ᱚᱠᱚᱭ, ᱴᱷᱤᱠ ᱜᱮᱭᱟ, ᱠᱚ, ᱱᱚᱣᱟ ᱠᱚ, ᱛᱟᱦᱞᱮ ᱠᱚ ᱟᱨ ᱚ, ᱪᱟᱞᱟᱣ, ᱪᱚ, ᱟ, ᱚᱱᱟ ᱟᱠᱟᱨ ᱛᱮ ᱞᱚ, ᱱᱚᱣᱟ ᱨᱮᱭᱟᱜ ᱟᱠᱟᱨ ᱛᱮ ᱟ, ᱪᱟᱞᱟᱣ ᱟᱠᱟᱱᱟ, ᱟ, ᱠᱚ, ᱟ, ᱱᱟ᱾ ᱴᱷᱤᱠ ᱜᱮᱭᱟ, ᱱᱚᱣᱟ ᱦᱩᱭᱱᱟ ᱥᱟᱱᱛᱟᱲᱤ ᱛᱮ ᱚᱠᱚᱭ ᱠᱚᱠᱚ ᱪᱟᱞᱟᱣ ᱟᱠᱟᱱᱟ, ᱚᱱᱠᱟ ᱠᱚ ᱚᱞᱟ᱾ ᱴᱷᱤᱠ ᱜᱮᱭᱟ, ᱫᱚᱥᱟᱨ ᱢᱤᱫᱴᱟᱝ, ᱚᱱᱟ ᱫᱚ 1 ᱱᱟᱢᱵᱟᱨ ᱨᱮᱭᱟᱜ᱾ 2 ᱱᱟᱢᱵᱟᱨ, ᱵᱷᱮᱫ, ᱵᱷᱮᱫ ᱨᱮ, ᱱᱚᱣᱟ ᱫᱚ ᱵᱷᱮᱫ ᱠᱟᱱᱟ᱾ ᱴᱷᱤᱠ ᱜᱮᱭᱟ, ᱵᱷᱮᱫ, ᱵᱷᱮᱫ ᱨᱮ, ᱵᱷᱮᱫ ᱨᱮ, ᱵᱷᱮᱫ ᱨᱮ ᱛᱟᱦᱮᱱᱟ, ᱛᱟ, ᱦᱮ, ᱱᱟ᱾ ᱱᱚᱣᱟ ᱥᱟᱱᱛᱟᱞᱤ ᱛᱮᱵᱚ ᱴᱨᱟᱱᱥᱞᱮᱴ, ᱴᱷᱤᱠ ᱜᱮᱭᱟ? ᱪᱮᱫ ᱞᱮᱠᱟ ᱵᱚ ᱚᱞᱟ? ᱠᱟᱹᱢᱤ, ᱞᱟᱦᱟᱛᱮ ᱠᱚ ᱵᱚ ᱚᱞᱟ, ᱠᱚ, ᱟᱠᱟᱨ ᱨᱮᱭᱟᱜ ᱟ, ᱛᱟᱦᱞᱮ ᱠᱚ, ᱟᱠᱟ ᱦᱩᱭᱱᱟ, ᱢᱚ, ᱤᱠᱟᱨ ᱨᱮᱭᱟᱜ ᱫᱚ, ᱱᱚᱣᱟ ᱫᱚ ᱤᱠᱟᱨ ᱠᱟᱱᱟ, ᱢᱟᱹᱭ, ᱟᱠᱟ, ᱟᱠᱟᱱ, ᱟ, ᱞᱟᱦᱟ ᱵᱚ ᱚᱞᱟ, ᱟ, ᱠᱟ, ᱴᱷᱤᱠ ᱜᱮᱭᱟ? ᱚ, ᱠᱚ ᱦᱩᱭᱱᱟ, ᱱᱚᱣᱟ ᱫᱚ ᱠᱚ ᱨᱮᱭᱟᱜ, ᱟᱠᱟᱨ ᱨᱮᱭᱟᱜ ᱫᱚ ᱟ, ᱟᱨ ᱱᱚᱣᱟ ᱫᱚ ᱫᱚᱱᱛᱚ ᱱᱚ, ᱟᱠᱟᱱ, ᱵᱷᱮᱫ ᱨᱮ, ᱵᱷᱮᱫ, ᱞᱟᱦᱟᱛᱮ ᱵᱷᱚ ᱵᱚ ᱚᱞᱟ, ᱵᱷᱚ ᱫᱚ ᱵᱚ, ᱟᱨ ᱚᱦᱚᱜ ᱵᱚ ᱚᱞᱟ, ᱛᱟᱨᱯᱚᱨᱮ ᱮ, ᱛᱟᱦᱞᱮ ᱵᱷᱮ ᱦᱩᱭᱱᱟ, ᱱᱤᱛᱚᱜ ᱫᱚ ᱫᱚ ᱵᱚ ᱚᱞᱟ, ᱫᱚ, ᱨᱮ, ᱨᱚ, ᱮ, ᱭᱚ, ᱨᱮ, ᱨᱮ, ᱨᱚ, ᱱᱚᱣᱟ ᱫᱚ ᱮᱠᱟᱨ ᱨᱮᱭᱟᱜ ᱤ, ᱫᱩᱥᱛᱩ ᱭᱚ ᱨᱮ, ᱛᱟᱦᱮᱱᱟ, ᱛᱟᱦᱮᱱᱟ, ᱛᱚ, ᱟᱠᱟᱨ ᱨᱮᱭᱟᱜ ᱟ, ᱛᱟᱨᱯᱚᱨᱮ ᱦᱚ ᱫᱚ ᱱᱚᱝᱠᱟ ᱮ, ᱛᱟᱨᱯᱚᱨᱮ ᱱᱚᱰᱮ ᱚᱱᱟ ᱟᱠᱟᱨ ᱛᱮ ᱫᱩᱲᱩᱵ, ᱫᱩᱲᱩᱵ, ᱢᱟᱱᱮ ᱡᱟᱦᱟᱸ ᱫᱚ ᱫᱩᱲᱩᱵ ᱟᱠᱟᱱᱟᱢ, ᱫᱩᱲᱩᱵ ᱟᱠᱟᱱᱟᱢ, ᱟ, ᱠᱟᱱᱟᱢ᱾ ᱫᱩᱲᱩᱵ ᱟᱠᱟᱱᱟᱢ, ᱪᱮᱫ ᱞᱮᱠᱟ ᱵᱚ ᱚᱞᱟ? ᱫᱩᱲᱩᱵ ᱟᱠᱟᱱᱟᱢ, ᱛᱟᱦᱞᱮ ᱫᱚ, ᱱᱚᱣᱟ ᱩᱠᱟᱨ ᱨᱮᱭᱟᱜ ᱫᱚ ᱩ, ᱛᱟᱨᱯᱚᱨᱮ ᱲᱚ, ᱲᱚ ᱫᱚ ᱱᱚᱝᱠᱟ, ᱚᱱᱟ ᱨᱮᱭᱟᱜ ᱩᱠᱟᱨ ᱛᱮ, ᱟᱨ ᱱᱚᱣᱟ ᱫᱚ ᱯᱚ, ᱫᱩᱲᱩᱵ, ᱱᱚᱣᱟ ᱫᱚ ᱯᱚ, ᱯᱚ ᱫᱚ ᱱᱚᱝᱠᱟ ᱵᱚᱱ ᱚᱞᱟ, ᱴᱷᱤᱠ ᱜᱮᱭᱟ? ᱯᱚ ᱫᱚ ᱱᱚᱝᱠᱟ ᱵᱚᱱ ᱚᱞᱟ, ᱫᱩᱲᱩᱵ ᱦᱩᱭᱱᱟ᱾ ᱟᱠᱟᱱ, ᱟ ᱵᱚ ᱚᱞᱟ, ᱟ, ᱠᱚ ᱵᱚ ᱚᱞᱟ, ᱠᱟ, ᱱᱚ ᱵᱚ ᱚᱞᱟ, ᱟᱠᱟᱨ ᱵᱚ ᱚᱞᱟ, ᱟ, ᱱᱚᱣᱟ ᱫᱚ ᱢᱚ, ᱫᱩᱲᱩᱵ ᱟᱠᱟᱱᱟᱢ, ᱴᱷᱤᱠ ᱜᱮᱭᱟ? ᱟᱨ ᱚ, ᱡᱚ ᱦᱩᱭᱱᱟ, ᱱᱚᱣᱟ ᱦᱚᱸ ᱡᱚ ᱟᱨ ᱚ, ᱛᱟᱦᱞᱮ ᱡᱚ, ᱡᱚ, ᱟᱨ ᱱᱚᱣᱟ ᱫᱚ ᱢᱚ ᱠᱟᱱᱟ, ᱢᱚ ᱫᱚ ᱚᱱᱠᱟ, ᱛᱟᱦᱞᱮ ᱡᱚᱡᱚᱢ ᱦᱩᱭᱱᱟ᱾ ᱠᱟᱱ, ᱠᱚ ᱨᱮᱫᱚ ᱦᱚᱸᱜᱼᱚ ᱱᱟ ᱠᱚ, ᱟᱠᱟᱨ ᱨᱮᱫᱚ ᱟ, ᱟᱨ ᱱᱚ ᱨᱮᱫᱚ ᱦᱤᱡᱩᱜ ᱠᱟᱱ᱾ ᱦᱩᱭᱱᱟ᱾ ᱛᱟᱦᱮᱱᱤᱧ, ᱛᱚ, ᱟᱠᱟᱨ ᱨᱮᱫᱚ ᱟ, ᱦᱚ ᱫᱚ ᱦᱚ, ᱮᱠᱟᱨ ᱨᱮᱫᱚ ᱮ, ᱛᱟᱨᱯᱚᱨᱮ ᱱᱤᱧ, ᱱᱚ, ᱚᱱᱟᱴᱟᱜ ᱱᱚ ᱨᱮᱫᱚ ᱱᱚ ᱦᱩᱭᱱᱟ, ᱟᱨ ᱤᱠᱟᱨ ᱨᱮᱭᱟᱜ ᱫᱚ ᱤ, ᱟᱨ ᱧᱚ ᱨᱮᱫᱚ ᱧᱚ, ᱦᱤᱡᱩᱜ ᱠᱟᱱ ᱛᱟᱦᱮᱱᱟᱹᱧ᱾ ᱦᱤᱡᱩᱜ ᱠᱟᱱ ᱛᱟᱦᱮᱱᱟᱠᱚ᱾ ᱦᱚ ᱨᱮᱫᱚ ᱚᱱᱟ ᱦᱚ ᱫᱚ ᱱᱚᱜᱼᱚᱭ ᱤᱠᱟᱨ ᱨᱮᱭᱟᱜ ᱫᱚ ᱤ, ᱡᱚ ᱨᱮᱫᱚ ᱡᱚ, ᱩᱠᱟᱨ, ᱚᱱᱟ ᱫᱚ ᱚ ᱠᱟᱱᱟ᱾ ᱴᱷᱤᱠ ᱜᱮᱭᱟ, ᱵᱤᱥᱚᱨᱜᱚ ᱫᱚ ᱚ ᱠᱟᱱᱟ᱾ ᱠᱟᱱ, ᱠᱚ ᱨᱮᱫᱚ ᱠᱚ, ᱟᱠᱟᱨ ᱨᱮᱫᱚ ᱟ, ᱛᱟᱨᱯᱚᱨᱮ ᱫᱚᱱ᱾ ᱴᱷᱤᱠ ᱜᱮᱭᱟ, ᱛᱟᱦᱮᱱᱟᱠᱚ, ᱛᱚ, ᱟᱠᱟᱨ ᱨᱮᱫᱚ ᱟ, ᱦᱟ, ᱱᱚ ᱨᱮᱫᱚ ᱟ, ᱟ ᱨᱮᱫᱚ, ᱟᱠᱟᱨ ᱨᱮᱫᱚ ᱟ, ᱟᱨ ᱠᱚ ᱟᱨ ᱚ᱾ ᱪᱮᱫ ᱦᱚᱸ ᱵᱟᱝ ᱛᱟᱦᱮᱱᱟ, ᱪᱮᱫ ᱦᱚᱸ ᱵᱟᱝ᱾ ᱱᱤᱛ ᱫᱚ ᱪᱮᱫ ᱦᱚᱸ᱾ ᱪᱮᱫ ᱦᱚᱸ, ᱪᱮᱫ ᱦᱚᱸ ᱵᱟᱝ, ᱵᱟᱝ ᱛᱟᱦᱮᱱᱟ, ᱛᱟᱦᱮᱱᱟ, ᱪᱮᱫ ᱦᱚᱸ ᱵᱟᱝ ᱛᱟᱦᱮᱱᱟ, ᱱᱚᱣᱟ ᱵᱚ ᱚᱞᱟ, ᱴᱷᱤᱠ ᱜᱮᱭᱟ? ᱛᱟᱦᱚᱞᱮ ᱪᱮᱫ ᱦᱚᱸ ᱵᱟᱝ ᱛᱟᱦᱮᱱᱟ, ᱪᱚ ᱵᱚ ᱚᱞᱟ, ᱪᱚ ᱫᱚ ᱱᱚᱝᱠᱟ, ᱮ ᱨᱮᱭᱟᱜ, ᱮᱠᱟᱨ ᱨᱮᱭᱟᱜ ᱫᱚ ᱮ ᱵᱚ ᱚᱞᱟ, ᱪᱮᱫ, ᱛᱟᱨᱯᱚᱨᱮ ᱫᱚ ᱵᱚ ᱚᱞᱟ, ᱪᱮᱫ, ᱪᱮᱫ, ᱪᱮᱫ ᱦᱚᱸ, ᱛᱟᱦᱚᱞᱮ ᱦᱚ ᱵᱚ ᱚᱞᱟ, ᱪᱮᱫ, ᱦᱚ ᱵᱚ ᱚᱞᱟ, ᱦᱚ᱾ ᱟᱨ ᱚ ᱡᱟᱦᱟᱸ ᱩᱪᱪᱟᱨᱚᱱᱚᱜ ᱠᱟᱱᱟ, ᱟᱲᱟᱝᱚᱜ ᱠᱟᱱᱟ, ᱚᱱᱟ ᱵᱚ ᱚᱞᱟ, ᱪᱮᱫ ᱦᱚᱸ, ᱛᱟᱭ ᱱᱟ? ᱵᱟᱝ, ᱵᱚ ᱵᱚ ᱚᱞᱟ᱾ ᱟᱠᱟᱨ ᱨᱮᱭᱟᱜ ᱫᱚ ᱟ ᱵᱚ ᱚᱞᱟ᱾ ᱛᱟᱯᱚᱨᱮ ᱚᱝ, ᱱᱚᱣᱟ ᱫᱚ ᱱᱚᱝᱠᱟ ᱛᱟᱦᱞᱮ ᱨᱮ ᱵᱚ ᱚᱞᱟ᱾ ᱵᱟᱝ, ᱵᱟᱝ, ᱱᱚᱝᱠᱟ ᱵᱚ ᱚᱞᱟ᱾ ᱴᱷᱤᱠ ᱜᱮᱭᱟ᱾ ᱛᱟᱦᱮᱱᱟ, ᱛᱚ ᱵᱚ ᱚᱞᱟ᱾ ᱱᱚᱣᱟ ᱛᱚ ᱟᱠᱟᱨ ᱨᱮᱭᱟᱜ ᱫᱚ ᱟ ᱵᱚ ᱚᱞᱟ, ᱦᱚ ᱵᱚ ᱚᱞᱟ᱾ ᱟᱫᱚ ᱦᱚ ᱠᱟᱱᱟ, ᱱᱚᱝᱠᱟ ᱦᱚ ᱥᱟᱱᱛᱟᱲᱤ ᱛᱮ, ᱮᱠᱟᱨ ᱱᱚᱝᱠᱟ ᱥᱟᱱᱛᱟᱲᱤ ᱛᱮ ᱱᱟ᱾ ᱟᱠᱟᱨ ᱨᱮᱭᱟᱜ ᱫᱚ ᱟ, ᱚᱱᱟ ᱦᱩᱭᱱᱟ᱾ ᱮᱢ, ᱮᱢ ᱪᱤᱠᱟᱹᱭᱮᱫᱟ, ᱪᱤ, ᱠᱟ, ᱭᱤ, ᱫᱟ᱾ ᱱᱚᱣᱟ ᱠᱟᱱᱟ ᱪᱮᱫ ᱮᱢ ᱪᱤᱠᱟᱹᱭᱮᱫᱟ᱾ ᱴᱷᱤᱠ ᱜᱮᱭᱟ᱾ ᱪᱮᱫ ᱮᱢ ᱪᱤᱠᱟᱹᱭᱮᱫᱟ, ᱱᱚᱣᱟ ᱥᱟᱱᱛᱟᱲ ᱛᱮ ᱪᱤᱠᱟᱹ ᱵᱚ ᱚᱞᱟ? ᱪᱚ ᱞᱟᱦᱟ ᱛᱮᱵᱚ ᱚᱞᱟ᱾ ᱪᱚ ᱫᱚ ᱱᱚᱝᱠᱟ ᱠᱚ ᱚᱞᱟ᱾ ᱮᱠᱟᱨ ᱨᱮᱭᱟᱜ ᱫᱚ ᱮ, ᱪᱮᱫ ᱫᱚ ᱵᱚ ᱚᱞᱟ᱾ ᱱᱤᱛᱚᱜ ᱫᱚ ᱪᱮᱫ ᱦᱩᱭᱱᱟ? ᱤᱢ, ᱛᱟᱛᱮ ᱮ, ᱛᱟᱯᱚᱨᱮ ᱢᱚ, ᱪᱮᱫ, ᱚᱱᱟ ᱮ ᱨᱮᱫᱚ, ᱚᱱᱟ ᱫᱚ ᱮ, ᱢᱚ ᱨᱮᱫᱚ ᱱᱚᱝᱠᱟ, ᱴᱷᱤᱠ ᱜᱮᱭᱟ? ᱪᱮᱫ, ᱤᱢ, ᱪᱮ, ᱪᱮ, ᱪᱚ ᱞᱟᱦᱟ ᱛᱮᱵᱚ ᱚᱞᱟ᱾ ᱮᱠᱟᱨ ᱨᱮᱭᱟᱜ ᱫᱚ ᱮᱠᱟᱨ ᱞᱟᱦᱟ ᱪᱮ ᱦᱩᱭᱱᱟ᱾ ᱛᱟᱯᱚᱨᱮ ᱠᱟ, ᱠᱟ, ᱪᱤᱠᱟᱹᱭᱮᱫᱟ᱾ ᱛᱟᱦᱞᱮ ᱱᱚᱣᱟ ᱠᱚ, ᱛᱟᱨᱯᱚᱨ ᱟᱠᱟᱨ ᱨᱮᱭᱟᱜ ᱫᱚ ᱟ, ᱛᱟᱨᱯᱚᱨᱮ ᱪᱮᱠᱟ ᱦᱩᱭᱱᱟ᱾ ᱤᱭᱮ, ᱤᱭᱮ, ᱭᱚ ᱞᱟᱦᱟ ᱛᱮᱵᱚ ᱚᱞᱟ᱾ ᱮᱠᱟᱨ ᱨᱮᱭᱟᱜ ᱫᱚ ᱮ, ᱛᱟᱨᱯᱚᱨᱮ ᱫᱚ ᱵᱚ ᱚᱞᱟ ᱱᱚᱣᱟ ᱫᱚ᱾ ᱟᱨ ᱮᱠᱟᱨ ᱨᱮᱭᱟᱜ ᱫᱚ ᱟ᱾ ᱪᱮᱫ ᱮᱢ ᱪᱤᱠᱟᱹ? ᱟᱫᱚ 10 ᱱᱟᱢᱵᱟᱨ ᱨᱮᱭᱟᱜ ᱠᱟᱱᱟ ᱤᱧ, ᱫᱟᱠᱟ, ᱫᱟ, ᱠᱟ, ᱡᱚᱢᱟ, ᱡᱚᱢᱟ᱾ ᱟᱪᱪᱷᱟ, ᱡᱚᱢᱟ, ᱡᱚᱢᱟ, ᱠᱟᱫᱟ, ᱡᱚᱢᱟ, ᱠᱟ, ᱡᱚᱢᱟ, ᱟᱠᱟᱫᱟ ᱵᱚ ᱚᱞᱟ, ᱟᱠᱟᱫᱟ, ᱟ, ᱠᱟᱫᱟ᱾ ᱫᱟᱠᱟ ᱡᱚᱢ ᱟᱠᱟᱫᱟ᱾ ᱛᱟᱦᱞᱮ ᱪᱮᱫ ᱞᱮᱠᱟ ᱦᱩᱭᱩᱜᱼᱟ? ᱦᱚᱨᱥᱚᱭ ᱨᱮᱫᱚ ᱪᱮᱫ ᱞᱮᱠᱟ? ᱤ, ᱧᱚ, ᱤᱧ, ᱫᱟᱠᱟ, ᱡᱚᱢᱟ, ᱟᱠᱟᱫᱟ, ᱡᱚ, ᱫᱟᱠᱟ, ᱫᱚ ᱵᱚ ᱚᱞᱟ, ᱟᱠᱟ ᱨᱮᱭᱟᱜ ᱫᱚ ᱟ ᱵᱚ ᱚᱞᱟ, ᱠᱚ ᱵᱚ